ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱢᱟᱨᱟᱝ ᱠᱟᱹᱢᱤ ᱢᱤᱫᱴᱟᱝ ᱦᱟᱛ ᱨᱮ ᱦᱟᱛᱟᱣ ᱦᱩᱭ ᱟᱠᱟᱱᱟ᱾ ᱟᱨ ᱱᱚᱜᱼᱚᱭ ᱦᱟᱸᱜ ᱵᱟᱨ ᱦᱚᱲ ᱞᱤᱧ ᱚᱰᱚᱠ ᱟᱠᱟᱱᱟ ᱟᱞᱮ ᱟᱹᱛᱩ ᱠᱷᱚᱱ, ᱟᱞᱮ ᱟᱹᱛᱩ ᱢᱮᱱ ᱫᱚ ᱦᱟᱸᱜ ᱠᱚᱰᱟᱯᱟᱲᱟ ᱟᱹᱛᱩ ᱠᱷᱚᱱ ᱱᱤᱛᱚᱜ ᱦᱟᱸᱜ ᱞᱤᱧ ᱪᱟᱞᱟᱜ ᱠᱟᱱᱟ ᱟᱹᱰᱤ ᱥᱟᱺᱜᱤᱧ, ᱢᱟᱱᱮ ᱯᱩᱭᱞᱩ ᱫᱷᱟᱣ ᱵᱟᱠᱷᱨᱟ ᱱᱩᱱᱟᱹᱜ ᱥᱟᱺᱜᱤᱧ ᱫᱚ ᱪᱟᱞᱟᱣ ᱦᱩᱭᱩᱜ ᱠᱟᱱᱟ, ᱢᱟᱱᱮ ᱚᱱᱟ ᱠᱟᱹᱢᱤ ᱨᱮ᱾ ᱟᱨ ᱚᱱᱟ ᱠᱟᱹᱢᱤ ᱫᱚ ᱦᱩᱭᱩᱜ ᱠᱟᱱᱟ ᱜᱤᱨᱟᱹ ᱞᱟᱹᱭ ᱠᱟᱹᱢᱤ, ᱡᱚ ᱵᱷᱟᱸᱰᱟᱱ ᱜᱤᱨᱟᱹ ᱞᱟᱹᱭ ᱵᱟᱠᱷᱨᱟ ᱞᱤᱧ ᱥᱮᱱᱚᱜ ᱠᱟᱱᱟ ᱟᱹᱰᱤ ᱥᱟᱺᱜᱤᱧ᱾ ᱟᱹᱰᱤ ᱥᱟᱺᱜᱤᱧ ᱢᱮᱱ ᱫᱚ ᱦᱟᱸᱜ ᱟᱞᱮ ᱢᱟ ᱦᱟᱸᱜ ᱱᱚᱣᱟ ᱨᱟᱥᱜᱳᱵᱤᱱᱫᱽᱯᱩᱨ ᱵᱞᱚᱠ, ᱢᱚᱭᱩᱨᱵᱷᱚᱸᱡᱽ ᱰᱤᱥᱴ᱾ ᱟᱹᱞᱤᱧ ᱱᱤᱛᱚᱜ ᱞᱤᱧ ᱥᱮᱱᱚᱜᱼᱟ ᱥᱤᱫᱷᱟᱹ ᱵᱤᱥᱚᱭ ᱵᱞᱚᱠ᱾ ᱛᱚ ᱵᱤᱥᱚᱭ ᱵᱩᱨᱩ ᱫᱤᱥᱚᱢ ᱦᱟᱸᱜ ᱜᱷᱟᱹᱴᱤ ᱯᱟᱨᱚᱢ ᱦᱩᱭᱩᱜᱼᱟ, ᱵᱟᱵᱚᱱ ᱜᱷᱟᱹᱴᱤ, ᱥᱮ ᱵᱟᱝᱟ? ᱵᱟᱵᱚᱱ ᱜᱷᱟᱹᱴᱤ ᱯᱩᱨᱟᱹ ᱯᱟᱨᱚᱢ ᱦᱩᱭᱩᱜᱼᱟ᱾ ᱤᱱᱟᱹ ᱯᱚᱨᱮ ᱚᱱᱟ ᱡᱟᱭᱜᱟ ᱦᱚᱸ ᱵᱟᱹᱞᱤᱧ ᱧᱮᱞ ᱠᱟᱜᱼᱟ, ᱢᱟᱱᱮ ᱚᱠᱟ ᱟᱹᱛᱩ ᱞᱤᱧ ᱪᱟᱞᱟᱜ ᱠᱟᱱᱟ, ᱯᱷᱟᱥᱴ ᱴᱟᱭᱤᱢ ᱞᱤᱧ ᱥᱮᱱᱚᱜ ᱠᱟᱱᱟ᱾ ᱛᱚ ᱱᱤᱛ ᱦᱟᱸᱜ ᱱᱚᱸᱰᱮ ᱠᱷᱚᱡ ᱞᱤᱧ ᱥᱮᱱᱚᱜᱼᱟ ᱢᱮᱫ ᱡᱟᱹᱯᱤᱫ ᱟᱛᱮᱫ ᱵᱤᱥᱚᱭ ᱪᱷᱚᱠᱚ᱾ ᱟᱫᱚ ᱛᱤᱱᱟᱹᱜ ᱦᱟᱸᱜ ᱜᱷᱟᱹᱴᱤ ᱠᱚᱜᱮ ᱡᱟᱢ ᱟᱠᱟᱱᱟ ᱦᱟᱸᱜ ᱵᱟᱹᱞᱤᱧ ᱵᱟᱲᱟᱭᱟ᱾ ᱵᱤᱥᱚᱭ ᱪᱷᱚᱠᱚ ᱨᱮ ᱦᱟᱸᱜ ᱞᱤᱧ ᱠᱩᱞᱤ ᱠᱚᱣᱟ, ᱪᱮᱫ ᱟᱹᱛᱩ ᱚᱱᱟ ᱫᱚ, ᱴᱷᱟᱹᱠᱩᱨ ᱫᱟᱨᱦᱟ᱾ ᱢᱟᱱᱮ ᱚᱱᱟ ᱫᱚ ᱦᱟᱸᱜ, ᱢᱟᱱᱮ ᱥᱟᱱᱛᱟᱲ ᱛᱮᱫᱚ ᱦᱟᱸᱜ ᱚᱱᱠᱟ, ᱢᱟᱱᱮ ᱤᱝᱞᱤᱥ ᱦᱟᱹᱛᱤ, ᱴᱷᱟᱹᱠᱩᱨ ᱟᱵᱚ ᱫᱚ ᱦᱟᱸᱜ ᱦᱟᱹᱛᱤ ᱥᱮ, ᱟᱨ ᱜᱟᱹᱰᱭᱟᱹ ᱦᱟᱸᱜ ᱫᱟᱨᱦᱟ, ᱟᱵᱚ ᱯᱩᱠᱷᱨᱤ ᱠᱚᱵᱚᱱ ᱞᱟᱹᱭᱮᱜᱼᱟ ᱫᱟᱨᱦᱟ, ᱚᱱᱟ ᱠᱷᱟᱹᱛᱤᱨ ᱜᱟᱹᱰᱭᱟᱹ, ᱦᱟᱹᱛᱤ ᱜᱟᱹᱰᱭᱟᱹ ᱦᱟᱸᱜ ᱫᱤᱠᱩ ᱛᱮᱫᱚ, ᱚᱱᱟᱜᱮ ᱴᱷᱟᱹᱠᱩᱨ ᱫᱟᱨᱦᱟ ᱥᱟᱱᱛᱟᱲ ᱛᱤᱧ ᱞᱟᱹᱭᱮᱜᱼᱟ᱾ ᱤᱝᱞᱤᱥ ᱛᱮᱠᱷᱟᱱ ᱫᱚ ᱮᱞᱤᱯᱷᱮᱱᱴ ᱯᱚᱱᱰ᱾ ᱮᱞᱤᱯᱷᱮᱱᱴ ᱯᱚᱱᱰ, ᱵᱩᱡᱷᱟᱹᱣ᱾ ᱛᱚ ᱚᱱᱟᱜᱮ ᱟᱹᱞᱤᱧ ᱞᱤᱧ ᱥᱮᱴᱮᱨ ᱞᱮᱱ ᱜᱮ ᱦᱟᱸᱜ ᱵᱤᱥᱚᱭ ᱪᱷᱚᱠᱚ, ᱚᱸᱰᱮ ᱠᱷᱚᱡ ᱦᱟᱸᱜ ᱦᱟᱱᱛᱮ ᱱᱟᱛᱮ ᱚᱠᱟ ᱥᱮᱫ ᱞᱤᱧ ᱪᱟᱞᱟᱜᱼᱟ, ᱤᱱᱟᱹ ᱯᱚᱨᱮ ᱞᱮ, ᱢᱟᱱᱮ ᱤᱱᱟᱹ ᱯᱚᱨᱮ ᱦᱟᱸᱜ ᱞᱤᱧ ᱵᱟᱲᱟᱭ ᱦᱚᱪᱚ ᱯᱮ ᱛᱟᱵᱚᱱᱟ᱾ ᱴᱷᱤᱠ ᱜᱮᱭᱟ, ᱛᱚᱵᱮ ᱥᱮᱱᱚᱜ ᱟᱞᱟᱝ᱾ ᱥᱮᱱᱚᱜ ᱟᱞᱟᱝ᱾ 2-3 ᱜᱷᱚᱱᱴᱟ ᱞᱟᱜᱟᱣ ᱜᱚᱫᱚᱜ ᱜᱮᱭᱟ ᱦᱟᱸᱜ᱾ ᱱᱤᱦᱟᱹᱛᱤ᱾ ᱴᱷᱤᱠ ᱜᱮᱭᱟ, ᱴᱷᱤᱠ ᱜᱮᱭᱟ᱾ ᱡᱷᱟᱹᱞ ᱜᱮᱭᱟ, ᱦᱳᱭ᱾ ᱴᱷᱤᱠ ᱜᱮᱭᱟ ᱛᱚᱵᱮ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱵᱟᱵᱚᱱ ᱜᱷᱟᱹᱴᱤ ᱥᱮᱴᱮᱨ ᱦᱩᱭ ᱟᱠᱟᱱᱟ᱾ ᱱᱚᱰᱮ ᱚᱠᱟ ᱞᱮᱠᱟ ᱵᱷᱤᱲ, ᱚᱠᱟ ᱞᱮᱠᱟ ᱡᱟᱢ ᱪᱟᱵᱟ ᱟᱠᱟᱱᱟ, ᱜᱟᱹᱰᱤ ᱠᱚᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱜᱟᱹᱰᱤ ᱡᱟᱢ ᱨᱮᱱᱟᱜ ᱢᱩᱠᱷᱭᱚ ᱠᱟᱨᱚᱱ ᱫᱚ ᱦᱩᱭᱩᱜ ᱠᱟᱱᱟ ᱱᱩᱜᱼᱩ ᱱᱩᱠᱩ ᱰᱨᱟᱭᱵᱷᱟᱨ ᱠᱚᱣᱟᱜ ᱵᱷᱩᱞ ᱠᱷᱟᱹᱛᱤᱨ᱾ ᱢᱟᱱᱮ ᱢᱤᱫ ᱞᱟᱭᱤᱱ ᱛᱮ ᱵᱟᱝ ᱪᱟᱞᱟᱣ ᱠᱟᱛᱮᱫ ᱟᱹᱣᱦᱟᱹ ᱜᱮ ᱟᱠᱚ ᱜᱮᱠᱚ ᱞᱚᱜᱚᱱᱚᱜᱼᱟ ᱢᱟᱲᱟᱝ ᱥᱮᱱᱛᱮ, ᱢᱟᱱᱮ ᱳᱵᱷᱟᱨᱴᱮᱠ ᱥᱟᱱᱟ ᱠᱚᱣᱟ, ᱚᱱᱟ ᱠᱷᱟᱹᱛᱤᱨ ᱦᱟᱱᱛᱮ ᱠᱷᱚᱡ ᱜᱟᱹᱰᱤ ᱵᱟᱭ ᱯᱟᱥ ᱫᱟᱲᱮᱭᱟᱜᱼᱟᱭ, ᱢᱩᱪᱟᱹᱫ ᱨᱮ ᱟᱫᱚ ᱡᱟᱢ ᱪᱟᱵᱟᱜᱼᱟ᱾ ᱚᱱᱟ ᱡᱟᱢ ᱠᱷᱟᱹᱛᱤᱨ ᱜᱮ ᱯᱩᱨᱟᱹ ᱮᱴᱠᱮᱴᱚᱬᱮ᱾ ᱠᱷᱟᱹᱞᱤ ᱛᱟᱞᱟ ᱜᱷᱚᱱᱴᱟ, 1 ᱜᱷᱚᱱᱴᱟ ᱡᱟᱢ ᱫᱚ ᱵᱟᱝᱟ, 5-6 ᱜᱷᱚᱱᱴᱟ ᱡᱟᱢᱚᱜ ᱠᱟᱱᱟ᱾ ᱢᱤᱫᱴᱟᱝ ᱦᱚᱲ ᱡᱩᱫᱤ ᱥᱤᱨᱤᱭᱟᱥ ᱯᱮᱥᱮᱱᱴ ᱠᱚ ᱡᱩᱫᱤ ᱡᱟᱦᱟᱸ ᱥᱮᱫ ᱪᱟᱞᱟᱜ ᱨᱮᱱᱟᱜ ᱛᱟᱦᱮᱱᱟ, ᱠᱤ ᱨᱟᱭᱨᱚᱝᱯᱩᱨ ᱠᱷᱚᱡ ᱵᱟᱹᱨᱯᱟᱫᱟ, ᱵᱟᱠᱷᱟᱡ ᱟᱨ ᱡᱟᱦᱟᱸ ᱥᱮᱫ ᱠᱚ ᱡᱩᱫᱤ ᱪᱟᱞᱟᱜ ᱨᱮᱱᱟᱜ ᱛᱟᱦᱮᱱᱟ, ᱛᱚᱵᱮ ᱫᱚ ᱩᱱᱤ ᱯᱮᱥᱮᱱᱴ ᱫᱚ ᱱᱚᱰᱮ ᱜᱮ ᱜᱚᱡ ᱩᱛᱟᱹᱨᱚᱜᱼᱟᱭ᱾ ᱦᱟᱭ ᱨᱮ, ᱦᱟᱭ ᱨᱮ, ᱦᱟᱭ ᱨᱮ, ᱱᱚᱣᱟ ᱢᱮᱫ ᱪᱮᱫ ᱮ ᱧᱮᱞ ᱟᱱᱟᱭ? ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱣᱟ ᱳᱵᱷᱟᱨᱴᱮᱠ ᱠᱷᱟᱹᱛᱤᱨ ᱱᱚᱰᱮ ᱧᱮᱞ ᱛᱟᱵᱚᱱ ᱯᱮ, ᱢᱤᱫᱴᱟᱝ ᱜᱟᱹᱰᱤ ᱯᱩᱨᱟᱹ ᱪᱚᱠᱲᱮ ᱪᱟᱵᱟᱭᱮᱱᱟ᱾ ᱢᱮᱱᱫᱚ ᱢᱟᱱᱮ ᱩᱱ ᱢᱟᱨᱟᱝ ᱵᱚᱥ ᱱᱚᱜᱼᱚ ᱱᱟ ᱠᱟᱨ ᱪᱮᱛᱟᱱ ᱨᱮ ᱜᱷᱚᱞᱴᱟᱭᱮᱱᱟ᱾ ᱢᱟᱱᱮ ᱪᱮᱫ ᱮᱢ ᱢᱮᱛᱟ ᱠᱚᱣᱟ ᱱᱩᱠᱩ ᱰᱨᱟᱭᱵᱷᱟᱨ? ᱢᱟᱱᱮ ᱦᱟᱱᱟ ᱜᱷᱟᱹᱴᱤ ᱪᱮᱛᱟᱱ ᱛᱮ, ᱢᱮᱱᱫᱚ ᱦᱟᱱᱟ ᱫᱷᱤᱨᱤ ᱫᱷᱤᱨᱤ ᱛᱮ ᱳᱵᱷᱟᱨᱴᱮᱠ ᱥᱟᱱᱟᱭᱮ ᱠᱟᱱ ᱛᱟᱦᱮᱸᱜᱼᱟ᱾ ᱢᱩᱪᱟᱹᱫ ᱨᱮ ᱯᱟᱞᱴᱤᱭᱮᱱᱟ᱾ ᱱᱤᱛᱚᱜ ᱱᱩᱠᱩ ᱜᱚᱡ ᱮᱱᱟ ᱠᱚ ᱥᱮ ᱠᱚ ᱵᱟᱧᱪᱟᱣ ᱮᱱᱟ, ᱪᱚᱴ ᱪᱟᱸᱫᱚ ᱜᱮᱭ ᱵᱟᱲᱟᱭᱟᱭ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱢᱤᱫᱴᱟᱝ ᱜᱚᱲᱤ ᱵᱷᱤᱛᱤᱨ ᱨᱮᱞᱤᱧ ᱵᱚᱞᱚ ᱟᱠᱟᱱᱟ, ᱢᱮᱱᱫᱚ ᱵᱤᱥᱚᱭ ᱪᱷᱚᱠᱚ ᱠᱷᱚᱱ, ᱵᱞᱚᱠ ᱪᱷᱚᱠᱚ ᱠᱷᱚᱱ ᱞᱮᱸᱜᱟ ᱯᱟᱥᱴᱟ ᱞᱤᱧ ᱵᱚᱞᱚ ᱟᱠᱟᱱᱟ᱾ ᱞᱮᱸᱜᱟ ᱯᱟᱥᱴᱟ ᱦᱟᱸᱜ ᱚᱸᱰᱮ ᱞᱤᱧ ᱠᱩᱞᱤ ᱠᱮᱫ ᱠᱚᱣᱟ, ᱦᱟᱹᱛᱤ ᱜᱟᱹᱰᱭᱟᱹ ᱚᱠᱟ ᱥᱮᱫ ᱨᱮ, ᱱᱚᱛᱮ ᱦᱟᱸᱜ ᱠᱚ ᱩᱫᱩᱜᱟᱜ ᱞᱤᱧᱟ᱾ ᱟᱫᱚ ᱱᱚᱛᱮ ᱦᱟᱸᱜ ᱠᱤᱪᱷᱩ ᱢᱟᱲᱟᱝ ᱦᱮᱡ ᱠᱟᱛᱮ ᱦᱟᱸᱜ ᱱᱚᱰᱮ ᱵᱤᱨ ᱠᱚᱞᱤᱧ ᱧᱟᱢ ᱠᱟᱜᱼᱟ᱾ ᱟᱫᱚᱞᱤᱧ ᱟᱫ ᱟᱠᱟᱱᱟ ᱥᱮ ᱵᱟᱹᱞᱤᱧ ᱟᱫ ᱟᱠᱟᱱᱟ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱛᱚ ᱢᱟᱲᱟᱝ ᱥᱮᱫ ᱨᱮ ᱡᱟᱦᱟᱸᱭ ᱜᱮ ᱠᱩᱞᱤ ᱦᱩᱭᱩᱜᱼᱟ᱾ ᱪᱮᱫ ᱪᱟᱸᱫᱽᱨᱟᱭ ᱵᱟᱹᱵᱩ, ᱪᱮᱫ ᱵᱤᱱ ᱞᱟᱹᱭᱟ? ᱱᱚᱛᱮ ᱢᱟ ᱟᱹᱰᱤ ᱜᱟᱱ ᱵᱤᱨ ᱜᱤᱧ ᱧᱮᱞᱮᱫ, ᱯᱟᱞᱮ ᱦᱟᱹᱱᱠᱩ ᱦᱟᱹᱛᱤ ᱠᱚ ᱢᱮᱱᱟᱜ ᱠᱚᱣᱟ ᱥᱮ ᱪᱮᱫ? ᱚᱱᱟ ᱠᱷᱟᱹᱛᱤᱨ ᱜᱮ ᱪᱮᱫ ᱪᱚᱝ ᱱᱚᱣᱟ ᱟᱹᱛᱩ ᱧᱩᱛᱩᱢ ᱫᱚ ᱦᱟᱹᱛᱤ ᱜᱟᱹᱰᱭᱟᱹ ᱦᱩᱭᱩᱜᱼᱟ᱾ ᱢᱟᱱᱮ ᱱᱚᱛᱮ ᱢᱟ ᱮᱠᱮᱱ ᱵᱤᱨ ᱧᱮᱞᱚᱜ ᱠᱟᱱᱟ᱾ ᱮᱠᱮᱱ ᱵᱤᱨ ᱜᱮ ᱱᱚᱜᱼᱚᱭ᱾ ᱮᱠᱮᱱ ᱵᱤᱨ, ᱟᱫᱚ ᱚᱱᱟ ᱠᱷᱟᱹᱛᱤᱨ ᱜᱮ ᱯᱟᱞᱮ ᱚᱱᱟ ᱜᱟᱹᱰᱭᱟᱹ ᱨᱮ ᱯᱟᱞᱮ ᱦᱟᱹᱛᱤ ᱫᱟᱜ ᱧᱩ ᱠᱚᱠᱚ ᱦᱤᱡᱩᱜᱼᱟ᱾ ᱚᱱᱟ ᱠᱷᱟᱹᱛᱤᱨ ᱜᱮ ᱦᱟᱹᱛᱤ ᱜᱟᱹᱰᱭᱟᱹ᱾ ᱚᱱᱟ ᱠᱷᱟᱹᱛᱤᱨ ᱠᱚ ᱦᱟᱹᱛᱤ ᱜᱟᱹᱰᱭᱟᱹ ᱠᱟᱱᱟ᱾ ᱚᱱᱛᱮ ᱪᱟᱞᱟᱣ ᱦᱩᱭ ᱟᱞᱟᱝᱟ᱾ ᱱᱤᱦᱟᱹᱛᱤ᱾ ମଉସା, ହାତୀ ଗଡ଼ିଆ କିଆଡ଼େ? ଏଇଟା? ଆଉ କେତେ ବାଟ? ପନ୍ଖି ପାରେଇବ। ହଁ। ତେବେ ହାତୀ ଗାଡ଼ିଆ। ଆଚ୍ଛା, ପନ୍ଖି ପାରେଇକି? ହଇ। ଓହୋ। ସିଧା ଯାଇଛି। ସିଧା? ହଁ। ଆଉ ରାସ୍ତା ଭାଙ୍ଗିନି ତ? ନାଇଁ। ହଉ, ହଉ। ᱯᱚᱱᱠᱷᱤ ᱯᱟᱨᱮᱭᱜᱮ ᱫᱟᱞᱠᱷᱟᱹᱞᱤ᱾ ᱯᱚᱱᱠᱷᱤ ᱯᱟᱨᱚᱢ ᱦᱩᱭ ᱟᱞᱟᱝᱟ, ᱵᱩᱡᱷᱟᱹᱣ? ᱯᱚᱱᱠᱷᱤ ᱢᱟ ᱟᱹᱰᱤ ᱫᱷᱟᱨ ᱜᱤᱧ ᱵᱩᱡᱷᱟᱹᱣᱟ᱾ ᱯᱚᱱᱠᱷᱤ ᱢᱟᱱᱮ ᱵᱤᱱᱴᱷᱤ ᱯᱟᱨᱚᱢ ᱦᱩᱭᱩᱜᱼᱟ᱾ ᱵᱤᱱᱴᱷᱤ ᱦᱟᱸᱜ ᱟᱵᱚ ᱥᱟᱱᱛᱟᱲ ᱛᱮᱫᱚ ᱵᱤᱱᱴᱷᱤ, ᱟᱠᱚ ᱫᱚ ᱦᱟᱸᱜ ᱫᱤᱠᱩ ᱛᱮᱫᱚ ᱯᱚᱱᱠᱷᱤ᱾ ᱯᱚᱱᱠᱷᱤ ᱠᱚ ᱞᱟᱹᱭᱟ᱾ ᱦᱳᱭ, ᱦᱳᱭ᱾ ᱟᱫᱚ ᱫᱮᱠᱷᱟ ᱡᱟᱠ᱾ ᱱᱚᱛᱮ ᱨᱮᱢᱟ ᱱᱚᱜᱼᱚ ᱱᱚᱰᱮ ᱢᱤᱫᱴᱮᱱ ᱵᱤᱞᱰᱤᱝ ᱚᱲᱟᱜ ᱦᱟᱸᱜ ᱞᱟᱝ ᱧᱮᱞ ᱧᱟᱢ ᱠᱟᱜᱼᱟ, ᱦᱮᱸ ᱥᱮ? ᱦᱳᱭ᱾ ᱪᱮᱫ ᱪᱤᱠᱟᱹᱜ ᱠᱟᱱᱟ ᱯᱟᱪᱷᱮ ᱱᱚᱰᱮ ᱥᱤᱢ ᱠᱚ ᱵᱟᱠᱷᱟᱱ ᱠᱚ ᱯᱟᱹᱭᱞᱟᱹᱜᱼᱟ᱾ ᱥᱤᱢ ᱠᱚᱞᱟᱝ ᱫᱷᱳᱠᱟ ᱠᱚ ᱛᱟᱠᱚᱣᱟ, ᱯᱩᱨᱟᱹ ᱡᱩᱨᱤᱢᱟᱱᱟ ᱠᱚ ᱮᱢ ᱦᱚᱪᱚ ᱞᱟᱝᱟ᱾ ᱦᱩᱰᱤᱧ ᱦᱩᱰᱤᱧ ᱞᱟᱹᱭᱟ ᱱᱩᱭ, ᱱᱩᱭ ᱯᱚᱨᱮ ᱵᱩᱥᱟᱹᱜ ᱠᱮᱠᱚ ᱟᱛᱠᱟᱹᱱᱚᱜ, ᱛᱟᱨᱯᱚᱨᱮ ᱱᱩᱭ ᱥᱮᱬᱟ ᱞᱮᱱᱠᱷᱟᱱ ᱟᱨᱦᱚᱸ ᱩᱱᱠᱩ ᱦᱚᱯᱚᱱ ᱠᱮᱠᱚᱣᱟ᱾ ᱢᱟᱱᱮ ᱩᱱᱠᱩ ᱯᱤᱲᱦᱤ ᱛᱤᱱᱟᱹᱜ ᱯᱤᱲᱦᱤ ᱪᱚ ᱱᱟᱦᱟᱜ ᱠᱚ ᱦᱤᱥᱟᱹᱵ ᱟᱞᱟᱝ ᱠᱮᱭᱟ᱾ ᱦᱟᱯᱮ ᱩᱱᱤ ᱟᱪᱪᱷᱟ, ᱯᱚᱱᱠᱷᱤ ᱠᱮᱭᱟ ᱨᱮ? ᱮᱭ ᱨᱮ? ᱮᱭ ᱥᱤᱫᱷᱟ ᱨᱮ᱾ ᱦᱮᱸ? ᱢᱟ ᱥᱤᱫᱷᱟᱹ ᱦᱟᱸᱜ ᱠᱚ ᱞᱟᱹᱭ ᱠᱮᱜᱼᱟ᱾ ᱢᱟ ᱥᱤᱫᱷᱟᱹ ᱠᱚ ᱞᱟᱹᱭ ᱠᱮᱜᱼᱟ, ᱠᱤᱱᱛᱩ ᱦᱚᱨ ᱢᱟ ᱟᱹᱪᱩᱨ ᱠᱟᱱ᱾ ᱦᱳᱭ, ᱟᱹᱪᱩᱨ ᱠᱟᱱᱟ ᱦᱚᱨ᱾ ᱵᱟᱨᱭᱟ ᱦᱚᱨ᱾ ᱟᱞᱟᱝ ᱦᱟᱸᱰᱮ ᱵᱟᱨᱭᱟ ᱦᱚᱨ᱾ ᱟᱫᱚ ᱢᱟ ᱵᱟᱨᱭᱟ ᱦᱚᱨ ᱨᱮᱱᱟᱜ ᱟᱹᱰᱤ ᱚᱰᱩᱣᱟ ᱠᱟᱛᱷᱟ᱾ ᱪᱩᱣᱟᱹ ᱠᱟᱸᱠᱚᱨ ᱥᱮ ᱪᱮᱫ? ᱚᱱᱮ ᱚᱱᱛᱮ ᱫᱮᱠᱷᱟᱣ ᱢᱮᱥᱮ᱾ ᱚᱱᱮ ᱢᱟ ᱧᱮᱞ ᱧᱟᱢ᱾ 3.250᱾ ᱱᱤᱱᱟᱹᱜ᱾ ᱱᱚᱣᱟ ᱫᱚ ᱪᱩᱣᱟᱹ ᱠᱟᱸᱠᱚᱨ᱾ ᱪᱩᱣᱟᱹ ᱠᱟᱸᱠᱚᱨ᱾ ᱟᱨ ᱜᱟᱛᱮ ᱠᱚ, ᱱᱤᱛᱚᱜ ᱦᱟᱸᱜ ᱯᱩᱨᱟᱹ ᱠᱚᱱᱯᱷᱤᱭᱩᱡᱽ ᱨᱮ ᱢᱮᱱᱟᱜ ᱞᱤᱧᱟ᱾ ᱱᱚᱰᱮ ᱦᱟᱸᱜ ᱯᱩᱨᱟᱹ ᱛᱟᱞᱟ ᱦᱚᱨ ᱨᱮ ᱢᱮᱱᱟᱜ ᱞᱤᱧᱟ᱾ ᱱᱚᱰᱮ ᱠᱷᱚᱡ ᱵᱟᱨᱭᱟ ᱥᱚᱲᱚᱠ ᱪᱟᱞᱟᱣ ᱠᱟᱱᱟ, ᱪᱩᱣᱟᱹ ᱠᱟᱸᱠᱚᱨ ᱞᱮᱸᱜᱟ ᱥᱮᱫ ᱥᱮ ᱡᱚᱡᱚᱢ ᱥᱮᱫ ᱦᱟᱸᱜ ᱯᱩᱱᱠᱷᱤ ᱠᱚ ᱢᱮᱛᱟᱜ ᱞᱤᱧᱟ, ᱯᱩᱱᱠᱷᱤ ᱟᱹᱛᱩ᱾ ᱚᱠᱚᱭ ᱦᱚᱸ ᱦᱚᱲ ᱜᱮ ᱵᱟᱹᱞᱤᱧ ᱧᱮᱞ ᱧᱟᱢᱮᱫ ᱠᱚᱣᱟ, ᱚᱠᱚᱭ ᱞᱤᱧ ᱠᱩᱞᱤ ᱠᱚᱣᱟ? ᱟᱹᱰᱤ ᱞᱤᱧ ᱢᱩᱥᱠᱤᱞ ᱪᱟᱵᱟ ᱟᱠᱟᱱᱟ ᱱᱚᱰᱮ᱾ ᱵᱟᱠᱷᱟᱡ ᱮᱴᱟᱜ ᱥᱮᱫ ᱢᱟ ᱪᱟᱞᱟᱣ ᱠᱚᱜᱼᱟ ᱞᱤᱧ, ᱚᱱᱠᱟ ᱵᱩᱨᱩ ᱫᱷᱟᱨᱮ ᱥᱮᱫ, ᱚᱱᱛᱮ ᱨᱮᱞᱤᱧ ᱟᱫ ᱠᱚᱜᱼᱟ᱾ ᱟᱨᱦᱚᱸ ᱛᱤᱱᱟᱹᱜ ᱜᱟᱹᱦᱤᱨ ᱞᱤᱧ ᱵᱚᱞᱚᱱᱟ? ᱟᱪᱪᱷᱟ, ᱟᱪᱪᱷᱟ, ᱦᱟᱯᱮ, ᱦᱟᱯᱮ, ᱦᱟᱸᱰᱮ ᱢᱤᱫᱴᱟᱝ ᱟᱭᱳ ᱦᱚᱲ ᱥᱮ ᱚᱠᱚᱭ ᱦᱤᱡᱩᱜ ᱠᱟᱱᱟᱭ, ᱠᱩᱞᱤᱭᱮᱭᱟᱞᱟᱝ᱾ ᱢᱤᱫᱴᱟᱝ ᱟᱭᱳ ᱦᱚᱲ ᱛᱟᱹᱠᱤᱱ ᱠᱤᱱ ᱦᱤᱡᱩᱜ ᱠᱟᱱᱟ, ᱩᱱᱠᱤᱱ ᱜᱮ ᱠᱩᱞᱤ ᱦᱩᱭᱩᱜᱼᱟ᱾ ᱯᱩᱱᱠᱷᱤ, ᱯᱩᱱᱠᱷᱤ ଗାଁ କୁଆଡ଼େ? ଏଇଟାରେ ନା? ଆଚ୍ଛା, ᱱᱚᱛᱮ, ᱱᱚᱛᱮ ᱦᱤᱡᱩᱜ᱾ ᱯᱩᱱᱠᱷᱤ ᱟᱹᱛᱩ ᱚᱠᱟ? ᱱᱚᱣᱟ ᱦᱚᱨ ᱛᱮᱜᱮ᱾ ᱡᱚᱡᱚᱢ ᱥᱮᱫ᱾ ᱦᱚᱸ᱾ ᱟᱨ ᱱᱚᱛᱮ ᱨᱮᱞᱟᱝ ᱠᱩᱞᱤ ᱠᱚᱣᱟ᱾ ᱚᱸᱰᱮ ᱞᱟᱝ ᱠᱩᱞᱤ ᱠᱚᱣᱟ᱾ ᱚᱸᱰᱮ ᱞᱟᱝ ᱠᱩᱞᱤ ᱠᱚᱣᱟ᱾ ᱦᱟᱹᱛᱤ ᱜᱟᱹᱰᱭᱟᱹ ᱢᱟᱲᱟᱝ᱾ ᱛᱤᱱᱟᱹᱜ ᱥᱟᱺᱜᱤᱧ ᱱᱚᱰᱮ ᱠᱷᱚᱱ? ᱡᱷᱟᱹᱞ ᱧᱚᱜ ᱜᱮ, ᱚᱱᱟ ᱜᱟᱰᱟ ᱵᱚᱱ ᱯᱟᱨᱚᱢ᱾ ᱦᱚᱸ, ᱢᱟᱲᱟᱝ ᱨᱮ ᱜᱟᱰᱟ ᱢᱮᱱᱟᱜᱼᱟ᱾ ᱦᱚᱸ᱾ ᱦᱟᱹᱛᱤᱜᱟᱹᱲᱤᱭᱟ ଆଗରେ। ଆଗରେ ନା? ହଁ? ପାଖରେ ନା ଦୂର? ଏଇ ଏଇଠି ପାର ହେଇଥିବ। ଗୋଟେ ନି ରାସ୍ତାରେ। ᱟᱪᱪᱷᱟ ᱜᱚᱢᱠᱮ, ᱦᱟᱹᱛᱤ ᱜᱟᱹᱰᱭᱟᱹ ᱠᱟᱱᱟ? ᱱᱚᱣᱟ ᱜᱮ᱾ ᱵᱚᱥᱮᱱ ᱵᱟᱥᱠᱮ ᱚᱲᱟᱜ ᱫᱚ᱾ ᱵᱚᱥᱮᱱ ᱵᱟᱥᱠᱮ? ᱦᱮᱸ, ᱦᱮᱸ᱾ ᱵᱚᱥᱮᱱ᱾ ᱵᱚᱥᱮᱱ ᱵᱟᱥᱠᱮ᱾ ᱵᱟᱥᱠᱮ? ᱦᱳᱭ᱾ ᱦᱟᱱᱟ ᱴᱚᱞᱟ ᱵᱷᱟᱹᱭ᱾ ᱚᱠᱟ ᱴᱚᱞᱟ? ᱚᱸᱰᱮ ᱪᱟᱞᱟᱜ ᱵᱤᱱ, ᱞᱟᱹᱭ ᱟᱵᱤᱱᱟᱹᱧ᱾ ᱯᱩᱨᱠᱷᱤ ᱥᱠᱩᱞ ᱧᱮᱞ ᱟᱠᱟᱫ ᱜᱮᱭᱟ ᱵᱤᱱ? ᱦᱳᱭ, ᱚᱱᱮ ᱚᱸᱰᱮ ᱞᱤᱧ ᱵᱟᱹᱜᱤ ᱦᱚᱴᱚ᱾ ᱦᱟᱱᱛᱮ, ᱱᱚᱛᱮ ᱪᱟᱞᱟᱜ ᱠᱟᱱ ᱫᱚ ᱦᱚᱨ ᱢᱤᱫᱴᱟᱝ᱾ ᱤᱭᱟᱹ ᱦᱚᱨ, ᱠᱟᱸᱪᱟ ᱦᱚᱨ᱾ ᱩᱱᱤ ᱡᱚ ᱟᱡ ᱤᱭᱟᱹ ᱥᱟᱜᱽᱨᱟᱢ ᱵᱟᱥᱠᱮ ᱜᱚᱡ ᱮᱱ ᱫᱚᱭ, ᱩᱱᱠᱩ ᱜᱮ ᱛᱚ? ᱦᱚᱸ, ᱦᱚᱸ, ᱩᱱᱠᱩ ᱜᱮ᱾ ᱦᱳᱭ, ᱦᱳᱭ, ᱦᱳᱭ᱾ ᱵᱚᱥᱮᱱ ᱵᱟᱥᱠᱮ ᱛᱟᱠᱚ ᱫᱚ᱾ ᱵᱚᱥᱮᱱ ᱵᱟᱥᱠᱮ᱾ ᱦᱳᱭ᱾ ᱩᱱᱤ ᱛᱟᱞᱟᱭᱤᱡ ᱠᱟᱱᱟᱭ ᱩᱱᱤ ᱢᱟ᱾ ᱦᱳᱭ, ᱦᱳᱭ᱾ ᱦᱳᱭ᱾ ᱟᱨ ᱱᱚᱱᱛᱮ ᱦᱩᱰᱤᱧ ᱮᱱᱟ ᱱᱤᱱᱚ᱾ ᱩᱱᱠᱩ ᱚᱲᱟᱜ ᱮᱢ ᱪᱟᱞᱟᱜ ᱠᱟᱱ ᱫᱚ? ᱦᱳᱭ, ᱦᱳᱭ᱾ ᱪᱟᱞᱟᱜ ᱵᱤᱱ ᱦᱟᱸᱜ᱾ ᱦᱟᱱᱮ ᱥᱠᱩᱞ ᱢᱤᱫᱴᱤᱡ ᱚᱸᱰᱮ ᱯᱚᱱᱠᱷᱤ ᱥᱠᱩᱞ᱾ ᱚᱸᱰᱮ ᱠᱷᱚᱱ ᱱᱚᱛᱮ ᱵᱟᱭᱯᱟᱥ ᱞᱮᱠᱟ ᱦᱚᱨ ᱵᱚᱞᱚ ᱟᱠᱟᱱ ᱫᱚ᱾ ᱜᱩᱲᱤ ᱦᱚᱨ ᱠᱟᱱᱟ᱾ ᱠᱷᱚᱡ᱾ ᱦᱳᱭ᱾ ᱚᱱᱮ ᱞᱤᱧ ᱩᱴᱷᱟᱹᱱ ᱨᱮᱞᱤᱧ ᱨᱟᱠᱟᱵ ᱮᱱᱟ᱾ ᱦᱚᱸ, ᱚᱱᱛᱮ ᱞᱮᱸᱜᱟ ᱥᱮᱫ ᱫᱷᱟᱨᱮ᱾ ᱞᱮᱸᱜᱟ ᱥᱮᱫ, ᱚᱱᱟ ᱥᱠᱩᱞ ᱴᱷᱮᱱ ᱛᱚ? ᱥᱠᱩᱞ ᱴᱷᱮᱱ, ᱚᱱᱟ ᱠᱚᱬ ᱫᱷᱟᱨᱮ᱾ ᱦᱳᱭ, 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 ᱦᱳᱭ᱾ ᱦᱟᱱᱛᱮ ᱵᱟ ᱪᱟᱞᱟᱜ ᱠᱟᱱ ᱦᱚᱨ᱾ ᱚᱱᱛᱮ ᱦᱚᱸ ᱦᱮᱱᱟᱜᱼᱟ ᱟᱹᱛᱩ᱾ ᱦᱟᱱᱮ ᱦᱟᱸᱰᱮ ᱵᱷᱟᱹᱭ, ᱱᱮ ᱥᱚᱡᱷᱮ ᱨᱮᱜᱮ, ᱱᱮ ᱜᱮ᱾ ᱥᱩᱨ ᱫᱷᱟᱨᱟ ᱨᱮᱜᱮ᱾ ᱥᱩᱨ ᱫᱷᱟᱨᱟ ᱜᱮ᱾ ᱢᱟᱱᱮ ᱟᱨ ᱢᱤᱫᱴᱮᱱ ᱴᱚᱞᱟ ᱚᱱᱟ ᱫᱚ᱾ ᱦᱳᱭ᱾ ᱩᱱᱠᱩ ᱦᱚᱸ ᱦᱟᱹᱛᱤ ᱜᱟᱹᱰᱭᱟᱹ ᱜᱮᱠᱚ ᱚᱞᱚᱜᱼᱟ᱾ ᱦᱳᱭ, ᱚᱱᱟ ᱦᱚᱸ ᱦᱟᱹᱛᱤ ᱜᱟᱹᱰᱭᱟᱹ ᱜᱮ᱾ ᱟᱪᱪᱷᱟ᱾ ᱟᱨ ᱱᱤᱛᱚᱜ ᱫᱚ ᱯᱷᱟᱭᱱᱟᱞᱤ ᱥᱮᱴᱮᱨ ᱟᱠᱟᱱᱟᱞᱤᱧ, ᱢᱟᱱᱮ ᱦᱟᱹᱛᱤ ᱜᱟᱹᱰᱭᱟᱹ ᱟᱹᱛᱩ᱾ ᱚᱸᱰᱮ ᱞᱤᱧ ᱠᱩᱞᱤ ᱠᱮᱫ ᱠᱚᱣᱟ, ᱜᱚᱢᱠᱮ ᱛᱟᱵᱚᱱᱮ ᱞᱟᱹᱭ ᱠᱮᱜᱼᱟᱭ ᱡᱮ ᱚᱱᱟ ᱫᱚᱵᱤᱱ ᱯᱟᱨᱚᱢ ᱦᱚᱴᱚ ᱠᱮᱜᱼᱟ᱾ ᱢᱟᱱᱮ ᱟᱹᱛᱩ ᱫᱚ ᱦᱟᱹᱛᱤ ᱜᱟᱹᱰᱭᱟᱹ, ᱢᱮᱱᱠᱷᱟᱱ ᱟᱠᱚᱣᱟᱜ ᱴᱚᱞᱟ ᱫᱚ ᱚᱱᱟ ᱯᱩᱱᱠᱷᱤ ᱟᱹᱛᱩ ᱥᱟᱞᱟᱜ ᱢᱮᱥᱟ ᱟᱠᱟᱱᱟ, ᱵᱟᱥᱮ? ᱟᱴᱟᱪ ᱠᱟᱛᱮ ᱢᱮᱱᱟᱜᱼᱟ᱾ ᱟᱫᱚ ᱯᱩᱱᱠᱷᱤ ᱟᱹᱛᱩ ᱯᱚᱨᱮ ᱠᱚ ᱞᱟᱹᱭ ᱞᱮᱜᱼᱟ, ᱯᱩᱱᱠᱷᱤ ᱯᱚᱨᱮ ᱦᱟᱹᱛᱤ ᱜᱟᱹᱰᱭᱟᱹ᱾ ᱟᱫᱚ ᱯᱩᱱᱠᱷᱤ ᱟᱹᱛᱩ ᱢᱟ ᱦᱟᱸᱜ ᱞᱤᱧ ᱵᱟᱹᱜᱤ ᱠᱟᱣᱜᱼᱟ᱾ ᱛᱚ ᱚᱸᱰᱮ ᱜᱮ ᱦᱟᱸᱜ ᱱᱤᱛ ᱞᱤᱧ ᱨᱩᱣᱟᱹᱲ ᱠᱟᱱᱟ᱾ ᱡᱟᱦᱟᱸ ᱥᱠᱩᱞ ᱨᱮ ᱵᱟᱨᱭᱟ ᱜᱤᱫᱽᱨᱟᱹ ᱞᱤᱧ ᱧᱮᱞ ᱞᱮᱫ ᱠᱤᱱᱟ, ᱟᱨ ᱩᱱᱤ ᱟᱥᱟ ᱫᱤᱫᱤ ᱥᱮ ᱚᱝᱜᱚᱱᱵᱟᱲᱤ ᱫᱤᱫᱤ, ᱥᱤ ᱠᱤᱱ ᱜᱚᱥᱮᱡᱚᱜ ᱥᱤ ᱠᱤᱱ ᱜᱚᱥᱮᱡᱚᱜ ᱠᱟᱱᱟ᱾ ᱩᱱᱤ ᱫᱚ ᱦᱟᱸᱜ ᱤᱭᱟᱹ ᱫᱟᱠᱟ ᱪᱚᱸᱫᱟᱭᱮᱫ ᱠᱟᱱᱟᱭ ᱪᱮᱫ ᱪᱚ᱾ ᱫᱟᱠᱟ ᱪᱚᱸᱫᱟᱭᱮᱫ ᱠᱟᱱᱟ ᱥᱮ ᱟᱨ ᱟᱠᱚᱣᱟᱜ ᱦᱳᱭ, ᱥᱤ ᱠᱤᱱ ᱜᱚᱥᱮᱡᱚᱜ ᱠᱟᱱᱟ᱾ ᱚᱸᱰᱮ ᱜᱮᱞᱤᱧ ᱧᱮᱞ ᱦᱚᱴᱚ ᱞᱮᱫ ᱠᱤᱱᱟ᱾ ᱚᱱᱮ ᱚᱸᱰᱮ ᱠᱷᱚᱡ ᱜᱮ ᱦᱟᱸᱜ ᱟᱹᱪᱩᱨ ᱟᱠᱟᱱᱟ ᱠᱤᱱ ᱞᱟᱹᱭ᱾ ᱟᱫᱚ ᱴᱷᱤᱠ ᱜᱮᱭᱟ, ᱚᱸᱰᱮ ᱞᱤᱧ ᱫᱩᱥᱨᱟᱹ ᱞᱤᱧ ᱨᱩᱣᱟᱹᱲ ᱠᱟᱱᱟ᱾ ᱥᱮ ᱨᱩᱣᱟᱹᱲ ᱯᱚᱨᱮ ᱦᱟᱸᱜ ᱚᱸᱰᱮ ᱠᱷᱚᱡ ᱚᱠᱟ ᱥᱮᱫ ᱦᱚᱨ ᱦᱟᱸᱜ ᱪᱟᱞᱟᱣ ᱟᱠᱟᱱᱟ, ᱚᱱᱟ ᱵᱟᱰᱟᱭᱚᱜᱼᱟ ᱦᱟᱸᱜ᱾ ᱱᱩᱭ ᱞᱟᱝ ᱠᱩᱞᱤ ᱧᱚᱜ ᱜᱮᱭᱟ᱾ ᱯᱩᱱᱠᱷᱤᱴᱟ? ହଁ। ଏଇ ପଛରେ କି? ଏଇଟା ପୁନଖିଟା। ପୁନଖିଟା ନା? ହଁ। ଆଚ୍ଛା, ଆଚ୍ଛା। ହାତୀ ଗଡ଼ିଆଟା? ହାତୀ ଗଡ଼ିଆ ଏଇଟା ଏଇ ସେଇଠି ପୁରା ସେଇଟା ବି କହୁଛନ୍ତି ପୁରା। ସେଇପଟେ ବି ହାତୀ ଗଡ଼ିଆ କେଠି ତାର ଗୋଟେ ସାହି ଅଛି। ହାତୀ ଗଡ଼ିଆ ଏଇଠୁ ଚାଲିଯିବେ। ହଁ, ହଁ। ସ୍କୁଲଟା ପାର ହେଇଗଲା ପରେ। ହଁ, ହଁ। ଏଇଠୁ ମୁରୁମ ରୋଡଟା ଗୋଟେ ଏମିତି। ଆଚ୍ଛା, ଆଚ୍ଛା, ଡାହାଣକୁ। ଡାହାଣକୁ। ସେଇ ଆମର ସ୍କୁଲ ପାଖରେ। ସ୍କୁଲ ପାରେଇଲା ପରେ ଦେଖିବ ଟର୍ଣ୍ଣିଂଟାରେ। ଆଚ୍ଛା। ଡୁଙ୍ଗରିଟା ଯୋଉ ପାରେଇ ଯାଉଛନ୍ତି ନା, ହଁ, ହଁ। ଉଚ୍ଚଟା, ତାପରେ ଡାହାଣକୁ ଗୋଟେ ମୁରୁମ ରୋଡଟା ପଡୁଛି। ଆଚ୍ଛା। ହଁ, ସେଇ ମୁରୁମ ରୋଡରେ। କିଣି ଆଣିଲ ନା କି? ନାଇଁ, ଏଟା ନେଇଥିଲେ ଏଠିକା। ଓହୋ, ଏଠିକା ଭଡ଼ାରେ ନା କି? ଯିବା ପାଇଁ। ଆଚ୍ଛା। ଆମକୁ ସେ ବିକ୍ରି କି କିଣି ଆଣିଲ। ᱟᱪᱪᱷᱟ, ᱱᱚᱛᱮ ᱨᱮ ᱚᱠᱟ ᱥᱮᱫ ᱨᱮ ᱦᱟᱹᱛᱤ ᱜᱟᱹᱲᱭᱟᱹ? ᱵᱟᱝᱟ, ᱚᱱᱛᱮ ᱠᱷᱚᱡ ᱫᱚᱞᱤᱧ ᱨᱩᱣᱟᱹᱲ ᱦᱮᱡ ᱮᱱᱟ᱾ ᱱᱚᱛᱮ ᱨᱮᱠᱚ ᱫᱮᱠᱷᱟᱣᱮᱫ ᱞᱤᱧᱟ, ᱱᱚᱛᱮ ᱨᱮ ᱢᱤᱫᱴᱮᱱ ᱚᱠᱟ ᱥᱮᱫ ᱨᱮ? ᱱᱚᱛᱮ ᱨᱮ ᱯᱩᱨᱟᱹ ᱚᱠᱟᱨᱮ? ᱦᱮᱸ᱾ ᱦᱮᱸ᱾ ᱦᱮᱸ, ᱦᱮᱸ᱾ ᱚᱵᱮ ᱯᱮᱲᱟ ᱤᱭᱟᱹ ᱞᱤᱧ ᱯᱟᱱᱛᱮᱭᱮᱫ ᱠᱚᱣᱟ᱾ ᱟᱫᱚ ᱪᱮᱫ? ᱤᱫᱤ ᱦᱚᱴᱚ ᱠᱟᱞᱟᱝ ᱢᱮᱥᱮ᱾ ᱵᱚᱥᱮᱱ ᱵᱟᱥᱠᱮ᱾ ᱦᱳᱭ᱾ ᱚ ᱦᱚᱸ᱾ ᱟᱪᱪᱷᱟ, ᱟᱪᱪᱷᱟ᱾ ᱦᱮᱸ᱾ ᱱᱚᱜᱼᱚᱭ ᱱᱚᱛᱮ ᱨᱮ ᱚᱠᱟ ᱥᱮᱫ ᱨᱮ ᱟᱹᱪᱩᱨ ᱟᱠᱟᱱᱟ ᱛᱷᱚᱲᱟ? ᱦᱮᱸ, ᱥᱠᱩᱞ ᱴᱷᱮᱡ ᱠᱚ ᱞᱟᱹᱭ ᱠᱮᱜᱼᱟ, ᱥᱠᱩᱞ ᱴᱷᱮᱡ ᱟᱹᱪᱩᱨ᱾ ᱮ ᱢᱟ, ᱟᱭᱞᱩ ᱛᱮᱜᱮ᱾ ᱟᱨ ᱱᱤᱛᱚᱜ? ᱥᱠᱩᱞ ᱴᱷᱮᱡ ᱟᱹᱪᱩᱨ ᱟᱠᱟᱱᱟ᱾ ᱴᱷᱤᱠ ᱜᱮᱭᱟ, ᱦᱟᱯᱮ᱾ ᱟᱹᱵᱤᱱ ᱠᱚᱲᱟᱯᱟᱲᱟ ᱠᱷᱚᱱ ᱯᱟᱞᱮ ᱵᱤᱱ ᱦᱮᱡ ᱟᱠᱟᱱᱟ᱾ ᱥᱩᱨ ᱨᱮᱜᱮ ᱥᱮ? ᱱᱚᱜᱼᱚᱭ ᱛᱚᱨᱟ ᱱᱟᱦᱟᱜ᱾ ᱱᱚᱜᱼᱚ ᱱᱟ ᱦᱚᱨ ᱯᱟᱞᱮ ᱚᱱᱮ? ᱡᱚᱡᱚᱢ ᱯᱟᱥᱴᱟ ᱥᱮᱱ ᱵᱟᱭ ᱪᱟᱞᱟᱣ ᱟᱠᱟᱱᱟ ᱪᱮ? ᱦᱳᱭ, ᱦᱳᱭ, ᱦᱳᱭ᱾ ᱚᱸᱰᱮ ᱠᱚ ᱡᱟᱣᱨᱟ ᱟᱠᱟᱱᱟ ᱱᱟᱦᱟᱜ ᱛᱮᱦᱮᱧ ᱚᱱᱟ ᱪᱟᱞᱟᱣ ᱟᱠᱟᱱᱟ ᱟᱞᱮ ᱜᱮ ᱦᱟᱸᱜ᱾ ᱦᱮᱸ, ᱨᱟᱥᱛᱟ ᱵᱟᱭ ᱪᱟᱞᱟᱣ ᱟᱠᱟᱱᱟ ᱪᱮ? ᱪᱟᱞᱟᱣ ᱵᱤᱱ ᱦᱟᱸᱜ ᱥᱤᱫᱷᱟᱹ ᱨᱟᱠᱟᱵ ᱵᱤᱱ᱾ ᱥᱤᱫᱷᱟᱹ ᱨᱟᱠᱟᱵ ᱠᱟᱛᱮ ᱨᱟᱭᱤᱴ ᱥᱟᱭᱤᱰ ᱱᱟᱦᱟᱜ ᱤᱭᱟᱹ ᱪᱟᱞᱟᱜ ᱵᱤᱱ᱾ ᱟᱪᱪᱷᱟ᱾ ᱞᱮᱯᱷᱴ ᱥᱟᱭᱤᱰ ᱫᱚ ᱵᱟᱝᱟ, ᱦᱮᱸ ᱞᱮ? ᱢᱟᱱᱮ ᱵᱟᱨᱭᱟ ᱱᱚᱝᱠᱟ᱾ ᱟᱠᱚ ᱢᱟ ᱧᱮᱞ ᱠᱟᱜ ᱜᱮ ᱰᱩᱝᱨᱤ ᱪᱚᱴ ᱨᱮ ᱛᱟᱠᱚ ᱚᱲᱟᱜ᱾ ᱦᱳᱭ᱾ ᱠᱚᱲᱟᱯᱟᱲᱟ ᱠᱷᱚᱱ ᱵᱤᱱ ᱦᱮᱡ ᱟᱠᱟᱱ ᱫᱚ? ᱦᱳᱭ, ᱠᱚᱲᱟᱯᱟᱲᱟ ᱠᱷᱚᱱ᱾ ᱦᱮᱸ, ᱦᱮᱸ᱾ ᱴᱷᱤᱠ ᱜᱮᱭᱟ, ᱚᱸᱰᱮ ᱜᱮ ᱱᱟᱦᱟᱜ ᱠᱚ ᱴᱷᱤᱠ ᱜᱮᱭᱟ, ᱦᱮᱡ ᱟᱠᱟᱱᱟ᱾ ᱧᱟᱢᱟᱵᱤᱱ᱾ ᱟᱨ ᱜᱟᱛᱮ ᱠᱚ, ᱯᱷᱟᱭᱱᱟᱞᱤ ᱚᱸᱰᱮ ᱦᱟᱸᱜ ᱠᱚ ᱞᱟᱹᱭᱟᱫ ᱞᱤᱧᱟ᱾ ᱟᱨ ᱚᱱᱟ ᱥᱠᱩᱞ ᱨᱮᱞᱤᱧ ᱠᱩᱞᱤ ᱠᱮᱫ ᱠᱚᱣᱟ, ᱚᱸᱰᱮ ᱦᱟᱸᱜ ᱪᱚᱸᱫᱟ ᱵᱟᱞᱟ ᱠᱟᱱᱟᱭ ᱪᱮᱫ ᱪᱚᱝ, ᱚᱱᱟ ᱤᱭᱩᱱᱤᱯᱷᱚᱨᱢ ᱠᱷᱚᱱ ᱡᱟᱦᱟᱸ ᱵᱟᱲᱟᱭᱚᱜ ᱠᱟᱱᱟ᱾ ᱛᱚ ᱩᱱᱠᱤᱱ ᱜᱮ ᱦᱟᱸᱜ ᱠᱤᱱ ᱞᱟᱹᱭ ᱠᱮᱜᱼᱟ, ᱢᱟᱱᱮ ᱟᱠᱚ ᱚᱲᱟᱜ ᱜᱮ ᱦᱟᱸᱜ ᱞᱤᱧ ᱪᱟᱞᱟᱜ ᱠᱟᱱᱟ, ᱟᱠᱚ ᱢᱟᱱᱮ ᱤᱨᱤᱞ ᱛᱮᱫ ᱠᱚᱲᱟ ᱴᱷᱮᱡ, ᱢᱟᱱᱮ ᱩᱱᱤ ᱜᱮ ᱦᱟᱸᱜ ᱟᱞᱮ ᱡᱟᱶᱟᱭ ᱜᱚᱢᱠᱮ ᱫᱚᱭ ᱦᱩᱭᱩᱜᱼᱟᱭ᱾ ᱟᱨ ᱩᱱᱤ ᱴᱷᱮᱡ ᱜᱮ ᱦᱟᱸᱜ ᱜᱤᱨᱟᱹ ᱞᱤᱧ ᱮᱢ ᱦᱚᱴᱚ ᱠᱟᱜ ᱞᱟᱹᱜᱤᱫᱼᱟ᱾ ᱱᱚᱰᱮ ᱦᱟᱸᱜ ᱨᱟᱭᱤᱴ ᱥᱟᱭᱤᱰ ᱪᱟᱞᱟᱜ, ᱚᱠᱟ ᱥᱮᱫ ᱰᱩᱝᱨᱤ ᱥᱮᱫ ᱮ ᱞᱟᱹᱭ ᱠᱮᱜᱼᱟᱭ, ᱨᱟᱭᱤᱴ ᱥᱟᱭᱤᱰ ᱪᱟᱞᱟᱣ ᱦᱩᱭᱩᱜᱼᱟ᱾ ᱱᱚᱛᱮᱱᱟᱜ ᱦᱚᱨ ᱱᱚᱜᱼᱚᱭ ᱧᱮᱞ ᱯᱮ, ᱚᱠᱟ ᱞᱮᱠᱟ ᱵᱩᱡᱷᱟᱹᱜ ᱠᱟᱱᱟ᱾ ᱵᱩᱨᱩ ᱪᱮᱛᱟᱱ ᱨᱮ ᱨᱟᱠᱟᱵ ᱠᱟᱱ ᱞᱮᱠᱟᱞᱤᱧ ᱵᱩᱡᱷᱟᱹᱣᱮᱫᱼᱟ᱾ ᱟᱨ ᱦᱟᱱᱮ ᱵᱟᱝᱨᱤᱯᱚᱥᱤ ᱜᱷᱟᱹᱴᱤ ᱨᱮ ᱥᱮ ᱱᱚᱣᱟ ᱜᱷᱟᱹᱴᱤ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱯᱩᱨᱟᱹ ᱱᱚᱣᱟ ᱜᱷᱟᱹᱴᱤ ᱞᱮᱠᱟ ᱜᱮ ᱵᱩᱡᱷᱟᱹᱜ ᱠᱟᱱᱟ᱾ ᱟᱨ ᱱᱤᱛ ᱫᱚ ᱟᱨᱦᱚᱸ ᱞᱟᱛᱟᱨ ᱥᱮᱱ ᱞᱤᱧ ᱟᱬᱜᱚᱱ ᱠᱟᱱᱟ᱾ ᱟᱨ ᱞᱟᱛᱟᱨ ᱥᱮᱱ ᱱᱚᱜᱼᱚᱭ᱾ ᱡᱚᱡᱚᱢ ᱥᱮᱱ ᱠᱚ ᱞᱟᱹᱭ ᱠᱮᱜᱼᱟ ᱥᱮ᱾ ᱯᱮ ᱱᱚᱰᱮ ᱞᱤᱧ ᱠᱩᱞᱤ ᱧᱚᱜ ᱠᱚᱣᱟ, ᱱᱚᱰᱮ ᱢᱤᱫᱴᱟᱝ ᱚᱲᱟᱜ ᱞᱤᱧ ᱧᱮᱞ ᱧᱟᱢ ᱠᱟᱜᱼᱟ᱾ ᱛᱚ ᱵᱟᱨᱭᱟ ᱦᱚᱨ ᱵᱚᱞᱚᱭᱮᱱᱟ, ᱵᱟᱭ ᱵᱟᱰᱟᱭᱚᱜ ᱠᱟᱱᱟ ᱚᱠᱟ ᱥᱮᱱ ᱞᱤᱧ ᱪᱟᱞᱟᱜᱼᱟ᱾ ᱚᱠᱚᱭ ᱦᱚᱸ ᱵᱟᱹᱱᱩᱜ ᱠᱟᱜ ᱠᱚᱣᱟ, ᱚᱠᱚᱭ ᱦᱚᱸ ᱪᱮᱫ ᱪᱚᱝ᱾ ᱪᱮᱫ ᱜᱷᱚᱨᱚᱴᱟ? ᱱᱚᱜᱼᱚᱭ ᱱᱚᱣᱟ ᱥᱮᱫ ᱦᱚᱸ᱾ ᱦᱮᱸ, ᱴᱷᱤᱠ ᱜᱮᱭᱟ᱾ ᱵᱚᱥᱮᱱ ᱵᱟᱥᱠᱮ ᱚᱲᱟᱜ ᱚᱠᱟᱨᱮ? ᱱᱚᱜᱼᱚᱭ ᱱᱚᱣᱟ᱾ ᱚᱠᱟ ᱥᱮᱱᱛᱮ ᱦᱚᱨ ᱫᱚ? ᱚ, ᱥᱮᱴᱟ ᱱᱟ᱾ ଏଇଟା ନା? ᱡᱩᱛᱟᱹ ᱠᱚᱫᱚ ᱞᱤᱧ ᱤᱫᱤ᱾ ᱦᱮᱸ? ᱡᱩᱛᱟᱹ ᱠᱚ᱾ ᱟᱹᱰᱤ ᱦᱚᱨ ᱤᱧ ᱢᱟ ᱥᱟᱵ ᱟᱹᱧ ᱥᱮ ᱵᱟᱝ? ᱟᱨ ᱜᱟᱛᱮ ᱠᱚ, ᱯᱷᱟᱭᱱᱟᱞᱤ ᱯᱟᱸᱡᱟ ᱯᱟᱸᱡᱟ ᱛᱮ ᱧᱟᱢ ᱦᱩᱭᱮᱱ ᱜᱮᱭᱟ, ᱟᱹᱰᱤ ᱵᱩᱨᱩ ᱵᱷᱤᱛᱨᱤ ᱨᱮ, ᱰᱩᱝᱨᱤ ᱪᱮᱛᱟᱱ ᱨᱮ᱾ ᱟᱫᱚ ᱡᱮᱦᱮᱛᱩ ᱢᱟᱱᱮ ᱜᱤᱨᱟᱹ ᱥᱟᱵ ᱦᱩᱭ ᱟᱠᱟᱱᱟ, ᱚᱱᱟ ᱠᱷᱟᱹᱛᱤᱨ ᱡᱟᱦᱟᱸ ᱞᱮᱠᱟ ᱨᱮᱜᱮ ᱞᱤᱧ ᱥᱮᱴᱮᱨ ᱜᱮᱭᱟ, ᱚᱱᱟ ᱯᱩᱭᱞᱩ ᱨᱮᱞᱤᱧ ᱵᱷᱟᱹᱵᱤ ᱩᱨᱤᱡ ᱞᱮᱜᱼᱟ᱾ ᱚᱱᱟ ᱠᱷᱟᱹᱛᱤᱨ ᱡᱮᱦᱩ ᱞᱤᱧ ᱥᱮᱴᱮᱨ ᱮᱱᱟ, ᱠᱩᱞᱤ ᱠᱩᱞᱤ ᱛᱮᱦᱚᱸ ᱞᱤᱧ ᱥᱮᱴᱮᱨ ᱟᱠᱟᱱᱟ᱾ ᱟᱨ ᱱᱚᱛᱮ ᱢᱟ ᱛᱟᱞᱟ ᱛᱟᱞᱟ ᱨᱮ ᱱᱮᱴᱣᱟᱨᱠ ᱠᱚ ᱵᱟᱭ ᱧᱟᱢᱮᱜᱼᱟ, ᱚᱱᱟ ᱠᱷᱟᱹᱛᱤᱨ ᱜᱩᱜᱩᱞ ᱢᱮᱯ ᱠᱚᱦᱚᱸ ᱵᱷᱟᱹᱜᱤ ᱵᱟᱭ ᱠᱟᱹᱢᱤ ᱞᱮᱜᱼᱟ᱾ ᱟᱫᱚ ᱡᱮᱦᱩ ᱥᱮᱴᱮᱨ ᱮᱱᱟᱞᱤᱧ ᱟᱨ ᱜᱤᱨᱟᱹ ᱞᱤᱧ ᱪᱟᱞᱟᱜ ᱠᱚᱣᱟ, ᱚᱱᱟᱜᱮ ᱟᱹᱰᱤ ᱠᱩᱥᱤ ᱨᱮᱱᱟᱜ ᱠᱟᱛᱷᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱟᱨ ᱡᱮᱦᱩ ᱧᱟᱢ ᱠᱮᱜᱼᱟ ᱞᱤᱧ ᱦᱚᱨᱴᱟ, ᱚᱱᱟᱜᱮ ᱟᱹᱰᱤ ᱠᱩᱥᱤ ᱠᱟᱛᱷᱟ ᱵᱟᱥᱮ? ᱦᱳᱭ᱾ ᱦᱚᱨᱴᱟ ᱧᱟᱢ ᱮᱱᱟ᱾ ᱚᱲᱟᱜ ᱦᱟᱞᱟ ᱧᱟᱢ ᱠᱮᱜᱼᱟ᱾ ᱢᱟᱱᱮ ᱩᱱᱟᱹᱜ ᱫᱚ ᱵᱟᱹᱞᱤᱧ ᱟᱫ ᱟᱠᱟᱱᱟ, ᱢᱤᱫ ᱴᱷᱮᱡ ᱜᱮᱞᱤᱧ ᱯᱟᱨᱚᱢ ᱞᱮᱱᱟ᱾ ᱟᱞᱮ ᱦᱟᱱᱛᱮ ᱞᱤᱧ ᱯᱟᱨᱚᱢ ᱞᱮᱱ ᱛᱟᱦᱮᱸᱫ᱾ ᱦᱳᱭ᱾ ᱮᱸᱰᱮ ᱮᱸᱰᱮ ᱜᱮ ᱡᱚᱥᱴ ᱥᱩᱨ ᱫᱷᱟᱨᱟ ᱨᱮᱜᱮ᱾ ᱦᱳᱭ, ᱮᱸᱰᱮ ᱥᱩᱨ ᱫᱷᱟᱨᱟ ᱨᱮᱜᱮ, ᱚᱸᱰᱮ ᱜᱮᱞᱤᱧ ᱯᱟᱨᱚᱢ ᱞᱮᱱᱟ᱾ ᱤᱱᱟᱹ ᱯᱚᱨᱮ ᱫᱚ ᱦᱟᱸᱜ ᱱᱚᱛᱮ ᱫᱚ ᱴᱷᱤᱠ ᱜᱮᱭᱟ ᱦᱟᱸᱜ ᱱᱚᱛᱮ ᱫᱚ᱾ ᱟᱨ ᱱᱤᱛᱚᱜ ᱫᱚ ᱦᱟᱸᱜ ᱱᱚᱰᱮ ᱡᱟᱦᱟᱸ ᱦᱟᱹᱛᱤ ᱜᱟᱹᱲᱭᱟᱹ ᱞᱤᱧ ᱦᱮᱡ ᱞᱮᱱᱟ, ᱵᱤᱥᱚᱭ ᱦᱟᱹᱛᱤ ᱜᱟᱹᱲᱭᱟᱹ ᱜᱷᱟᱹᱥᱤᱭᱟᱹ ᱴᱚᱞᱟ ᱥᱮ ᱪᱮᱫ ᱠᱟᱱᱟ, ᱚᱸᱰᱮ ᱦᱟᱸᱜ ᱦᱮᱡ ᱦᱩᱭ ᱞᱮᱱᱟ᱾ ᱟᱨ ᱱᱚᱰᱮᱱᱟᱜ ᱠᱟᱹᱢᱤ ᱫᱚ ᱦᱟᱸᱜ ᱪᱟᱵᱟ ᱟᱠᱟᱱᱟ᱾ ᱱᱤᱛ ᱞᱤᱧ ᱥᱮᱱᱚᱜᱼᱟ ᱥᱤᱫᱷᱟᱹ ᱵᱟᱝᱨᱤ ᱯᱩᱥᱤ᱾ ᱚᱸᱰᱮ ᱦᱚᱸ ᱵᱩᱨᱩ ᱫᱷᱟᱨᱮ ᱵᱷᱤᱛᱨᱤ ᱵᱚᱞᱚ ᱦᱩᱭᱩᱜᱼᱟ᱾ ᱚᱸᱰᱮᱱᱟᱜ ᱟᱹᱛᱩ ᱠᱚᱫᱚ ᱟᱨᱦᱚᱸ ᱵᱷᱮᱜᱟᱨ ᱵᱷᱮᱜᱟᱨ ᱜᱮᱭᱟ᱾ ᱚᱱᱟ ᱦᱟᱸᱜ ᱞᱤᱧ ᱥᱮᱴᱮᱨ ᱞᱮᱱ ᱜᱮ, ᱚᱸᱰᱮ ᱞᱤᱧ ᱞᱟᱹᱭᱟᱯᱮ ᱛᱟᱵᱚᱱᱟ᱾ ᱚᱱᱟ ᱢᱟᱲᱟᱝ ᱵᱟᱝᱨᱤ ᱯᱩᱥᱤ, ᱢᱟᱱᱮ ᱵᱟᱝᱨᱤ ᱯᱩᱥᱤ ᱪᱷᱚᱠᱚ ᱞᱤᱧ ᱥᱮᱴᱮᱨ ᱞᱮᱱ ᱜᱮ, ᱤᱱᱟᱹ ᱯᱚᱨᱮ ᱦᱟᱸᱜ ᱦᱟᱱᱛᱮᱱᱟᱜ ᱟᱹᱛᱩ ᱵᱤᱥᱚᱭ ᱦᱟᱸᱜ ᱵᱚᱱ ᱨᱚᱯᱚᱲᱟ᱾ ᱵᱟᱥᱠᱮ ᱛᱟᱞᱟ, ᱯᱤᱸᱰᱟᱹᱨ ᱜᱟᱹᱰᱭᱟᱹ, ᱪᱮᱫ ᱠᱚ, ᱦᱳᱭ, ᱪᱮᱫ ᱠᱚ ᱛᱟᱨ ᱟᱹᱰᱤ ᱜᱟᱱ ᱢᱮᱱᱟᱜᱼᱟ᱾ ᱛᱚ ᱴᱷᱤᱠ ᱜᱮᱭᱟ, ᱱᱤᱛ ᱫᱚ ᱟᱫᱚ ᱦᱟᱸᱰᱮ ᱩᱛᱟᱹᱨ ᱵᱚᱱ ᱧᱮᱯᱮᱞᱟ᱾ ᱤᱭᱟᱹ ᱩᱛᱟᱹᱨ? ᱦᱳᱭ, ᱵᱟᱝᱨᱤ ᱯᱩᱥᱤ ᱩᱛᱟᱹᱨ᱾ ᱦᱳᱭ᱾ ᱴᱷᱤᱠ ᱜᱮᱭᱟ ᱛᱚᱵᱮ᱾